ᱥᱟᱱᱟᱢ ᱠᱚᱜᱮ ᱡᱚᱦᱟᱨ᱾ ᱡᱚᱦᱟᱨ᱾ ᱡᱚᱦᱟᱨ ᱜᱮ᱾ 75 ᱰᱮᱡ ᱦᱟᱨᱴ ᱪᱮᱞᱮᱧᱡᱽ ᱨᱮᱱᱟᱜ ᱵᱷᱤᱰᱤᱭᱳ ᱛᱟᱞᱟᱨᱮ ᱟᱹᱰᱤ ᱫᱤᱱ ᱵᱟᱞᱮ ᱟᱲᱟᱜ ᱫᱟᱲᱮ ᱠᱟᱣᱟ᱾ ᱚᱱᱟ ᱞᱟᱹᱜᱤᱫ ᱛᱮ ᱡᱟᱦᱟᱸᱭ ᱠᱚᱵᱚᱱ ᱯᱷᱚᱞᱳᱭᱮᱫ ᱛᱟᱦᱮᱸᱫ ᱥᱮᱵᱚᱱ ᱧᱮᱞ ᱤᱫᱤᱭᱮᱫ ᱛᱟᱦᱮᱸᱫ, ᱦᱚᱭᱛᱳ ᱵᱚᱱ ᱢᱚᱱᱮᱭᱮᱫᱼᱟ ᱟᱫᱚ ᱦᱤᱡᱩᱜᱼᱟ ᱥᱮ ᱵᱟᱝᱟ᱾ ᱟᱫᱚ ᱛᱟᱞᱟᱨᱮ ᱟᱹᱰᱤᱜᱟᱱ ᱟᱱᱟᱴ ᱠᱚ ᱯᱟᱨᱚᱢᱮᱱᱟ, ᱡᱟᱦᱟᱸ ᱠᱷᱟᱹᱛᱤᱨ ᱛᱮ ᱵᱷᱤᱰᱤᱭᱳ ᱠᱚ ᱵᱟᱝᱞᱮ ᱟᱲᱟᱜ ᱫᱟᱲᱮ ᱠᱟᱜ, ᱚᱱᱟ ᱞᱟᱹᱜᱤᱫ ᱛᱮ ᱫᱩᱠ ᱞᱮ ᱥᱚᱫᱚᱨᱮᱜᱼᱟ᱾ ᱚᱱᱟ ᱥᱟᱶᱛᱮ ᱡᱟᱦᱟᱸ, ᱥᱚᱨᱤ, 75 ᱰᱮᱡ ᱦᱟᱨᱴ ᱪᱮᱞᱮᱧᱡᱽ ᱨᱮᱱᱟᱜ ᱡᱟᱦᱟᱸ ᱦᱟᱨᱰ ᱥᱤᱪᱩᱭᱮᱥᱚᱱ, ᱚᱱᱟ ᱫᱚ ᱪᱟᱞᱟᱣᱮᱱ ᱚᱠᱛᱚ ᱨᱮ ᱟᱹᱰᱤ ᱞᱮᱠᱟᱛᱮ ᱟᱹᱰᱤ ᱞᱮᱠᱟᱞᱮ ᱥᱟᱢᱱᱟ ᱠᱮᱜᱼᱟ᱾ ᱱᱟᱥᱮᱱᱟᱜ ᱵᱟᱝ ᱞᱟᱹᱭ ᱞᱮᱠᱷᱟᱱ ᱦᱚᱸ ᱵᱟᱝ ᱜᱟᱱᱚᱜᱼᱟ᱾ ᱪᱟᱞᱟᱣᱮᱱ ᱯᱟᱞᱮ ᱥᱳᱥᱟᱞ ᱢᱤᱰᱤᱭᱟ ᱠᱚᱨᱮ ᱵᱚᱱ ᱧᱮᱞ ᱟᱠᱟᱫ ᱜᱮᱭᱟ, 29 ᱛᱟᱹᱨᱤᱠᱷ ᱦᱤᱞᱳᱜ ᱟᱵᱚ ᱛᱟᱞᱟ ᱠᱷᱚᱱ ᱵᱤᱠᱨᱚᱢ ᱢᱟᱨᱰᱤ, ᱢᱟᱱᱮ ᱫᱚ ᱡᱟᱦᱟᱸᱭ ᱴᱷᱚᱯᱚᱝ ᱴᱩᱰᱩ ᱢᱮᱱᱛᱮ ᱵᱚᱱ ᱴᱷᱤᱠᱟᱹᱭᱟ, ᱩᱱᱠᱤᱱ ᱠᱤᱱ ᱵᱟᱹᱜᱤᱭᱟᱫ ᱵᱚᱱᱟ᱾ ᱱᱚᱣᱟ ᱢᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱡᱟᱦᱟᱸ ᱮᱱᱴᱟᱨᱴᱮᱱᱢᱮᱱᱴ ᱤᱱᱰᱟᱥᱴᱨᱤ ᱠᱷᱚᱱᱟᱜ ᱚᱱᱠᱟᱱ ᱢᱤᱫᱴᱟᱝ ᱫᱤᱥᱚᱢ ᱦᱚᱲᱮ ᱞᱟᱸᱫᱟ ᱦᱚᱪᱚ ᱞᱮᱫ ᱠᱚ, ᱠᱩᱥᱤ ᱦᱚᱪᱚ ᱞᱮᱫ ᱠᱚ, ᱦᱚᱲᱟᱜ ᱢᱚᱱᱮᱨᱮ ᱡᱟᱭᱜᱟᱭ ᱫᱚᱦᱚ ᱞᱮᱫ, ᱟᱹᱰᱤ ᱞᱚᱜᱚᱱ ᱛᱮ ᱵᱟᱹᱜᱤᱭᱟᱫ ᱵᱚᱱᱟᱭ᱾ ᱱᱚᱣᱟ ᱟᱹᱰᱤ ᱫᱩᱠ ᱨᱮᱱᱟᱜ ᱠᱟᱛᱷᱟ᱾ ᱴᱷᱤᱠ ᱤᱱᱟᱹ ᱦᱤᱞᱳᱜ ᱜᱮ ᱟᱞᱮ ᱦᱚᱸ ᱫᱩᱠ ᱵᱷᱤᱛᱤᱨ ᱨᱮ ᱚᱠᱛᱚ ᱠᱷᱟᱸᱰᱟᱣ ᱦᱩᱭᱮᱱ ᱛᱟᱞᱮᱭᱟ᱾ ᱮᱠᱪᱩᱭᱮᱞᱤ ᱱᱚᱝᱠᱟ ᱠᱟᱱᱟ, ᱢᱟᱱᱮ ᱤᱧ ᱦᱚᱧᱦᱟᱨᱤᱧ ᱦᱟᱲᱟᱢ, ᱢᱟᱱᱮ ᱵᱤᱴᱤ ᱟᱡ ᱢᱟᱢᱚ ᱫᱟᱫᱩ, ᱤᱱ ᱦᱤᱞᱳᱜ ᱜᱮ ᱜᱚᱛᱚᱭᱮᱱᱟᱭ᱾ ᱮᱠᱪᱩᱭᱮᱞᱤ ᱚᱱᱟ ᱜᱷᱚᱴᱚᱱᱟ ᱫᱚ ᱮᱦᱚᱵ ᱟᱠᱟᱱᱟ ᱚᱱᱟ ᱢᱟᱲᱟᱝ ᱦᱤᱞᱳᱜ ᱠᱷᱚᱱᱟᱜ ᱟᱞᱮ ᱫᱚᱞᱮ ᱯᱟᱸᱡᱟᱭᱮ ᱠᱟᱱᱟ᱾ ᱮᱠᱥᱤᱰᱮᱱᱴ ᱠᱮᱥ ᱦᱩᱭᱱᱟ, ᱮᱠᱥᱤᱰᱮᱱᱴᱟᱞᱤ ᱠᱮᱥ ᱦᱩᱭᱱᱟ᱾ ᱢᱤᱫ ᱫᱤᱱ ᱢᱟᱲᱟᱝ ᱠᱷᱚᱱᱟᱜ ᱞᱮ ᱯᱟᱸᱡᱟᱭᱮ ᱠᱟᱱ ᱛᱟᱦᱮᱸᱫ, ᱵᱟᱞᱮ ᱧᱟᱢᱮ ᱠᱟᱱ ᱛᱟᱦᱮᱸᱫ᱾ ᱫᱚᱥᱟᱨ ᱦᱤᱞᱳᱜ ᱦᱚᱸ ᱯᱟᱸᱡᱟ ᱜᱮᱞᱮ ᱪᱷᱩᱴᱟᱹᱣ ᱞᱮᱱᱟ᱾ ᱴᱟᱴᱠᱟ ᱠᱷᱚᱵᱚᱨ ᱞᱮ ᱧᱟᱢ ᱠᱮᱜᱼᱟ, ᱩᱱᱤ ᱫᱚ ᱟᱞᱮ ᱥᱩᱨ ᱨᱮᱱᱟᱜ ᱡᱷᱤᱞ ᱫᱟᱜ ᱨᱮ, ᱫᱟᱜ ᱪᱮᱛᱟᱱ ᱨᱮ ᱢᱮᱱᱟᱭᱟ, ᱪᱟᱯᱮ ᱟᱠᱟᱱᱟᱭ᱾ ᱵᱟᱥ, ᱤᱱᱟᱹ ᱠᱷᱟᱱ ᱜᱮ ᱟᱞᱮᱭᱟᱜ ᱯᱩᱨᱟᱹ, ᱟᱠᱚ ᱚᱲᱟᱜ ᱨᱮ ᱚᱱᱠᱟᱱ ᱡᱟᱦᱟᱸᱭ ᱥᱟᱸᱜᱮ ᱦᱚᱲ ᱢᱟ ᱵᱟᱹᱱᱩᱜ ᱠᱚᱣᱟ, ᱥᱮ ᱚᱱᱠᱟᱱ ᱤᱭᱟᱹ ᱢᱟ ᱡᱟᱦᱟᱱᱟᱜ ᱚᱱᱟ ᱠᱚᱨᱮ ᱪᱮᱫ ᱠᱚ ᱪᱤᱠᱟᱹ ᱦᱩᱭᱩᱜᱼᱟ, ᱡᱟᱦᱟᱸ ᱠᱷᱟᱹᱛᱤᱨ ᱟᱯᱱᱟᱨ ᱤᱱᱵᱷᱚᱞᱵᱷ ᱯᱩᱨᱟᱹᱴᱟᱜ ᱛᱟᱦᱮᱸ ᱦᱩᱭᱱᱟ, ᱥᱟᱶᱛᱮ ᱯᱩᱨᱟᱹ ᱯᱷᱮᱰᱟᱛ ᱠᱷᱚᱱᱟᱜ ᱚᱱᱟ ᱜᱷᱮᱸᱜᱟ ᱠᱚ ᱛᱷᱟᱱᱟ, ᱯᱩᱞᱤᱥ, ᱦᱚᱥᱯᱤᱴᱟᱞ ᱨᱮ ᱵᱷᱤᱲᱟᱹᱣ ᱡᱚᱲᱟᱣ ᱛᱟᱦᱮᱸ ᱦᱩᱭᱱᱟ᱾ ᱟᱫᱚ ᱱᱚᱜᱼᱚ ᱱᱚᱝᱠᱟᱱ ᱠᱟᱛᱷᱟ᱾ ᱟᱫᱚ ᱡᱟᱦᱟᱸ ᱠᱷᱟᱹᱛᱤᱨ ᱦᱚᱭᱛᱳ ᱟᱹᱰᱤ ᱦᱚᱲ ᱜᱮ ᱱᱟᱦᱟᱜ ᱦᱚᱭᱛᱳ ᱵᱚᱱ ᱧᱮᱞ ᱟᱠᱟᱫ ᱠᱚᱜᱮᱭᱟ, ᱵᱤᱠᱨᱚᱢ ᱢᱟᱨᱰᱤᱭᱟᱜ ᱵᱚᱸᱜᱟ ᱛᱟᱞᱟᱨᱮ ᱟᱭᱢᱟ ᱟᱵᱚᱨᱮᱱ ᱥᱮᱬᱟ ᱥᱮᱬᱟ ᱟᱨᱴᱤᱥᱴ ᱠᱚ ᱥᱮ ᱫᱟᱫᱟ ᱛᱟᱠᱚ ᱠᱚ, ᱵᱚᱭᱦᱟ ᱠᱚ ᱡᱚᱛᱚ ᱠᱚ ᱥᱮᱴᱮᱨ ᱞᱮᱱᱟ᱾ ᱟᱫᱚ ᱱᱚᱜᱼᱚ ᱱᱚᱝᱠᱟᱱᱟᱜ ᱱᱤᱡᱮᱨ ᱚᱲᱟᱜ ᱨᱮ ᱜᱷᱮᱸᱜᱟ ᱠᱷᱟᱹᱛᱤᱨ ᱛᱮ ᱮᱠᱫᱚᱢ ᱚᱱᱟ ᱤᱫᱤ ᱠᱟᱛᱮ ᱫᱚ ᱤᱧ ᱯᱳᱥᱴ ᱦᱚᱸ ᱵᱟᱹᱧ ᱫᱟᱲᱮ ᱠᱟᱣᱟ, ᱥᱮ ᱟᱞᱮ ᱚᱱᱟ ᱤᱫᱤ ᱠᱟᱛᱮ ᱡᱟᱦᱟᱱᱟᱜ ᱵᱚᱭᱟᱱ ᱦᱚᱸ ᱵᱟᱞᱮ ᱮᱢ ᱫᱟᱲᱮ ᱠᱟᱣᱟ᱾ ᱤᱱᱟᱹ ᱦᱤᱞᱳᱜ ᱩᱛᱟᱹᱨ ᱜᱮ᱾ ᱦᱳᱭ, ᱮᱠᱪᱩᱭᱮᱞᱤ ᱮᱱ ᱦᱤᱞᱳᱜ ᱪᱤᱠᱟᱹᱭᱮᱱᱟ, ᱡᱚᱠᱷᱚᱱ ᱦᱚᱥᱯᱤᱴᱟᱞ ᱨᱮ ᱤᱧ ᱛᱟᱦᱮᱸ ᱠᱟᱱᱟ ᱚᱱᱟ ᱠᱚ ᱤᱭᱟᱹ, ᱩᱱ ᱥᱚᱢᱚᱭ ᱠᱷᱚᱵᱚᱨᱤᱧ ᱧᱟᱢ ᱠᱮᱜᱼᱟ ᱵᱤᱠᱨᱚᱢᱟᱜ ᱠᱟᱛᱷᱟ᱾ ᱟᱫᱚ ᱡᱮᱦᱮᱛᱩ ᱤᱧ ᱦᱟᱸᱰᱮ ᱮᱴᱟᱜ ᱰᱷᱮᱸᱜᱟ ᱨᱮ ᱢᱤᱱᱟᱹᱧᱟ, ᱟᱫᱚ ᱚᱱᱟ ᱠᱚ ᱪᱮᱛᱟᱱ ᱨᱮ ᱮᱠᱫᱚᱢ ᱜᱮ ᱫᱷᱮᱭᱟᱱ ᱜᱮ ᱵᱟᱝ ᱪᱟᱞᱟᱣ ᱠᱟᱱᱟ᱾ ᱟᱫᱚ ᱚᱱᱮ ᱚᱱᱠᱟᱱ ᱠᱟᱛᱷᱟ᱾ ᱟᱨᱦᱚᱸ ᱚᱱᱟ ᱵᱷᱤᱛᱤᱨ ᱨᱮ ᱜᱷᱚᱴᱚᱱᱟ ᱱᱚᱝᱠᱟᱭᱮᱱᱟ, ᱫᱚᱥᱟᱨ ᱦᱤᱞᱳᱜ ᱢᱤᱫ ᱯᱨᱳᱜᱨᱟᱢ ᱦᱚᱸ ᱛᱟᱦᱮᱸ ᱠᱟᱱᱟ᱾ ᱜᱚᱴᱟ ᱥᱮᱱ ᱛᱮ ᱮᱠᱫᱚᱢ ᱰᱷᱮᱸᱜᱟ ᱪᱟᱵᱟᱭᱮᱱᱟ, ᱪᱮᱫ ᱪᱤᱠᱟᱹᱭ ᱦᱩᱭᱩᱜᱼᱟ ᱵᱟᱝ ᱪᱤᱠᱟᱹᱭ ᱦᱩᱭᱩᱜᱼᱟ᱾ ᱛᱚᱵᱮ ᱡᱟᱦᱟᱸ ᱠᱟᱱ ᱜᱮ, ᱚᱱᱟ ᱠᱚᱫᱚ ᱡᱟᱦᱟᱸ ᱞᱮᱠᱟᱛᱮ ᱞᱮ ᱯᱟᱨᱚᱢ ᱟᱹᱜᱩ ᱠᱮᱜᱼᱟ, ᱥᱟᱢᱮᱞᱟᱭ ᱛᱮ ᱩᱱᱟᱹᱜ ᱜᱟᱹᱦᱤᱨ ᱫᱚ ᱵᱟᱵᱚᱱ ᱜᱟᱞᱚᱪᱟ᱾ ᱫᱩᱠ ᱢᱚᱱᱮ ᱫᱷᱤᱨᱤ ᱛᱮ ᱛᱮᱱ ᱠᱟᱛᱮ ᱞᱟᱦᱟ ᱥᱮᱱ ᱪᱟᱞᱟᱜ ᱨᱮᱱᱟᱜ ᱚᱠᱟ ᱫᱟᱲᱮ, ᱚᱱᱟ ᱩᱭᱦᱟᱹᱨ ᱠᱟᱛᱮ ᱜᱮ ᱟᱞᱮ ᱪᱚᱞᱚ ᱢᱤᱫᱴᱟᱝ ᱵᱷᱤᱰᱤᱭᱳ ᱵᱚᱱ ᱵᱮᱱᱟᱣ ᱞᱮᱜᱮ᱾ ᱟᱨ ᱦᱳᱭ, ᱟᱫᱚ ᱡᱮᱦᱮᱛᱩ ᱦᱚᱧᱦᱟᱨᱤᱧ ᱦᱟᱲᱟᱢ ᱜᱚᱛᱚ ᱛᱟᱭᱚᱢ ᱯᱮ ᱫᱤᱱ ᱢᱟᱛᱷᱟ ᱨᱮᱜᱮ ᱱᱟᱦᱟᱜ ᱛᱮᱞ ᱱᱟᱦᱟᱱ ᱠᱚ ᱰᱷᱮᱸᱜᱟ ᱠᱚ ᱛᱟᱦᱮᱸ ᱠᱟᱱᱟ, ᱩᱢ ᱦᱩᱭᱱᱟ, ᱯᱮᱲᱟ ᱯᱟᱹᱲᱦᱟᱹ ᱦᱟᱱᱟ ᱱᱟᱣᱟ, ᱡᱚᱢ ᱧᱩ ᱨᱮᱭᱟᱜ ᱴᱷᱤᱠ ᱵᱟᱝᱟ, ᱟᱨ ᱚᱱᱠᱟ ᱛᱟᱞᱟ ᱛᱮᱜᱮ ᱞᱮ ᱯᱟᱨᱚᱢ ᱟᱹᱜᱩ ᱠᱮᱜᱼᱟ᱾ ᱟᱨ ᱚᱱᱟ ᱥᱟᱶᱛᱮ ᱡᱟᱦᱟᱸ ᱞᱟᱹᱭ ᱛᱮᱭᱟᱜ ᱠᱟᱛᱷᱟ, ᱱᱚᱣᱟ 75 ᱰᱮᱡᱽ ᱪᱮᱞᱮᱧᱡᱽ ᱨᱮᱱᱟᱜ ᱚᱠᱟ ᱟᱞᱮ ᱞᱮ ᱨᱤᱠᱤᱲ ᱟᱠᱟᱫᱼᱟ, ᱚᱱᱟ ᱫᱚ ᱱᱟᱦᱟᱜ ᱚᱱᱟ ᱞᱮᱠᱟᱛᱮ ᱞᱮ ᱵᱚᱡᱟᱭ ᱤᱫᱤ ᱟᱠᱟᱫ ᱜᱮᱭᱟ ᱡᱟᱦᱟᱸ ᱞᱮᱠᱟ ᱠᱟᱛᱮ᱾ ᱟᱫᱚ ᱟᱹᱰᱤ ᱠᱚᱴᱷᱤᱱ ᱥᱤᱪᱩᱭᱮᱥᱚᱱ ᱨᱮ ᱯᱟᱲᱟᱣ ᱠᱟᱛᱮ ᱨᱮᱦᱚᱸ ᱨᱮᱸᱜᱮᱡ ᱦᱩᱭᱩᱜ ᱠᱟᱱᱟ, ᱚᱵᱷᱟᱵᱽ ᱦᱩᱭᱩᱜ ᱠᱟᱱᱟ, ᱵᱤᱥᱮᱥ ᱠᱟᱛᱮ ᱵᱟᱨ ᱦᱚᱲᱟᱜ ᱵᱟᱨ ᱞᱮᱠᱟᱱᱟᱜ ᱦᱮᱰᱮᱠ, ᱢᱟᱱᱮ ᱪᱟᱯ ᱠᱟᱱᱟ᱾ ᱵᱤᱴᱤ ᱟᱭᱳᱣᱟᱜ ᱪᱟᱯ ᱡᱟᱦᱟᱸ ᱦᱩᱭᱱᱟ, ᱮᱱ ᱦᱤᱞᱳᱜ ᱢᱟ ᱡᱚᱢ ᱧᱩ ᱢᱟ ᱴᱷᱤᱠ ᱵᱟᱝᱟ, ᱢᱤᱫ ᱧᱤᱫᱟᱹ ᱤᱱᱟᱹ ᱦᱤᱞᱳᱜ ᱫᱚ ᱫᱤᱱ ᱥᱟᱨᱟ ᱜᱮ ᱵᱟᱹᱧ ᱫᱤᱱ ᱥᱟᱨᱟ ᱵᱟᱭ ᱡᱚᱢ ᱠᱟᱜᱼᱟ᱾ ᱢᱤᱫ ᱠᱟᱯ ᱪᱟ ᱧᱩ ᱠᱟᱛᱮ, ᱚᱱᱟ ᱥᱮᱛᱟᱜ ᱵᱮᱲᱟ ᱱᱚᱰᱮ ᱜᱮ, ᱱᱚᱰᱮ ᱫᱚ ᱵᱟᱝ, ᱫᱟᱹᱛᱟᱹᱱᱤ ᱵᱟᱲᱟ ᱦᱩᱭ ᱠᱟᱱᱟ᱾ ᱛᱟᱨᱯᱚᱨᱮ ᱯᱟᱸᱡᱟ ᱠᱚ ᱪᱟᱞᱟᱣ ᱵᱟᱲᱟ ᱦᱩᱭᱱᱟ, ᱠᱷᱚᱵᱚᱨ ᱠᱚᱞᱮ ᱵᱟᱲᱟᱭ ᱠᱮᱜᱼᱟ, ᱵᱟᱲᱟᱭ ᱠᱮᱫ ᱯᱚᱨᱮ ᱟᱨᱠᱤᱢ ᱡᱚᱢ ᱫᱟᱲᱮᱭᱟᱜᱼᱟ? ᱟᱫᱚ ᱴᱳᱴᱟᱞ ᱤᱱᱟᱹ ᱦᱤᱞᱳᱜ ᱫᱚ ᱡᱚᱢ ᱜᱮ ᱵᱟᱝ, ᱧᱤᱫᱟᱹ ᱩᱛᱟᱹᱨ ᱫᱤᱱ ᱥᱟᱨᱟ ᱧᱤᱫᱟᱹ ᱦᱟᱱᱛᱮ ᱠᱷᱚᱱᱟᱜ ᱦᱮᱡ ᱠᱟᱛᱮ ᱪᱚᱝ ᱪᱟᱢ ᱧᱩ ᱞᱮᱫᱼᱟ ᱥᱮ ᱵᱟᱝ? ᱦᱳᱭ, ᱦᱟᱱᱛᱮ ᱠᱷᱚᱱ ᱦᱮᱡ ᱠᱟᱛᱮ᱾ ᱜᱷᱟᱴ ᱠᱷᱚᱱᱟᱜ ᱨᱩᱣᱟᱹᱲ ᱦᱮᱡ ᱠᱟᱛᱮ ᱪᱟ ᱧᱩ ᱠᱟᱜ, ᱚᱱᱟ ᱦᱚᱸ ᱱᱚᱰᱮ ᱟᱡ ᱮᱠᱞᱟ ᱞᱟᱹᱜᱤᱫ ᱛᱮ ᱚᱱᱠᱟᱱ ᱚᱠᱚᱭ ᱪᱟᱭ ᱵᱮᱱᱟᱣᱟ? ᱟᱫᱚ ᱩᱱᱠᱩ ᱡᱟᱦᱟᱸ ᱪᱟ ᱠᱚ ᱵᱮᱱᱟᱣ ᱞᱮᱫᱼᱟ, ᱱᱚᱜᱼᱚ ᱱᱚᱰᱮ ᱦᱚᱯᱚᱱ ᱧᱚᱜ ᱢᱤᱫᱴᱟᱝ ᱢᱤᱥᱴᱮᱠ ᱟᱠᱟᱱᱟ, ᱟᱨ ᱤᱧᱟᱹᱜ ᱦᱚᱸ ᱢᱤᱫᱴᱟᱝ ᱦᱚᱯᱚᱱ ᱧᱚᱜ ᱢᱤᱥᱴᱮᱠ ᱟᱠᱟᱱᱟ, ᱩᱯᱟᱹᱭ ᱵᱟᱹᱪᱩᱜ, ᱵᱟᱝ ᱛᱟᱦᱮᱸ ᱠᱟᱱᱟ᱾ ᱟᱨ ᱟᱡᱛᱮ ᱱᱤᱡᱮᱛᱮ ᱵᱮᱱᱟᱣ ᱞᱮᱠᱟᱱᱟᱜ ᱥᱤᱪᱩᱭᱮᱥᱚᱱ ᱵᱟᱝ ᱛᱟᱦᱮᱸ ᱠᱟᱱᱟ᱾ ᱟᱨ ᱚᱸᱰᱮ ᱦᱚᱸ ᱥᱮᱸᱜᱮᱞ ᱡᱩᱞ ᱢᱟ ᱵᱟᱝ ᱜᱟᱱᱚᱜ ᱚᱲᱟᱜ ᱨᱮ, ᱟᱨ ᱱᱚᱰᱮ ᱠᱷᱚᱱ ᱦᱚᱸ ᱪᱮᱫ ᱞᱮᱠᱟᱢ ᱤᱫᱤᱭᱟ? ᱤᱫᱤ ᱵᱟᱝ ᱜᱟᱱᱚᱜᱼᱟ᱾ ᱵᱟᱝ ᱜᱟᱱᱚᱜᱼᱟ᱾ ᱟᱫᱚ ᱡᱟᱦᱟᱸ ᱜᱮ ᱟᱹᱛᱩ ᱦᱚᱲ ᱠᱚᱠᱚ ᱵᱮᱱᱟᱣ ᱞᱮᱫ ᱜᱮ ᱛᱟᱦᱮᱸᱫ᱾ ᱦᱮᱸ, ᱞᱟᱞ ᱪᱟ ᱠᱚ ᱵᱮᱱᱟᱣ ᱞᱮᱫᱼᱟ, ᱪᱤᱱᱤ ᱯᱟᱞᱮ ᱠᱚ ᱞᱟᱜᱟᱣ ᱞᱮᱫᱼᱟ, ᱚᱱᱟ ᱪᱤᱱᱤ ᱥᱟᱞᱟᱜᱟᱜ ᱢᱤᱫ ᱵᱮᱲᱟ ᱧᱩ ᱦᱩᱭ ᱞᱮᱱᱟ᱾ ᱤᱱᱟᱹ ᱢᱤᱫᱴᱟᱝ ᱢᱤᱥᱴᱮᱠ᱾ ᱚᱱᱠᱟᱜᱮ ᱤᱧᱟᱹᱜ ᱦᱚᱸ ᱢᱤᱫᱴᱟᱝ ᱢᱤᱥᱴᱮᱠ ᱦᱩᱭᱱᱟ, ᱚᱱᱟ ᱫᱚ ᱱᱚᱝᱠᱟᱭᱮᱱᱟ᱾ ᱟᱫᱚ ᱤᱱᱟᱹ ᱢᱟ ᱜᱷᱟᱴ ᱠᱚ ᱪᱷᱤᱸᱰᱟᱹᱣ ᱠᱟᱛᱮ ᱫᱚᱥᱟᱨ ᱦᱤᱞᱳᱜ ᱧᱤᱫᱟᱹᱧ ᱦᱮᱡ ᱮᱱᱛᱮ 2ᱴᱟ 3ᱴᱟ ᱠᱚ ᱥᱮᱱᱤᱧ ᱡᱟᱹᱯᱤᱫ ᱠᱮᱜᱼᱟ, ᱠᱟᱨᱚᱱ ᱫᱚᱥᱟᱨ ᱦᱤᱞᱳᱜ ᱯᱨᱳᱜᱨᱟᱢ ᱩᱰᱩᱠ ᱦᱩᱭᱩᱜᱼᱟ᱾ ᱟᱫᱚ ᱵᱤᱴᱤ ᱟᱡ ᱟᱭᱳ ᱫᱚᱞᱤᱧ ᱵᱟᱹᱜᱤ ᱦᱚᱴᱚ ᱟᱫᱮᱭᱟ ᱱᱚᱰᱮ ᱠᱟᱹᱢᱤ ᱠᱟᱡᱽ ᱠᱚ, ᱟᱨ ᱟᱹᱞᱤᱧ ᱵᱤᱴᱤ ᱛᱟᱹᱞᱤᱧᱟᱜ, ᱟᱹᱞᱤᱧ ᱫᱚ ᱯᱨᱳᱜᱨᱟᱢ ᱞᱤᱧ ᱪᱟᱞᱟᱣᱮᱱᱟ᱾ ᱟᱫᱚ ᱪᱟᱞᱟᱣ ᱢᱟᱞᱤᱧ ᱪᱟᱞᱟᱣᱮᱱᱟ ᱞᱚᱜᱚᱱ ᱵᱷᱤᱛᱤᱨ ᱨᱮ, ᱟᱡ ᱦᱚᱸ ᱵᱟᱹᱞᱤᱧ ᱢᱮᱱ ᱫᱟᱲᱮᱭᱟᱜᱼᱟ, ᱡᱟᱦᱟᱸ ᱫᱚ ᱟᱡ ᱥᱚᱡᱽ ᱥᱟᱯᱲᱟᱣᱴᱟᱜ ᱟᱡ ᱧᱮᱞ ᱠᱟᱛᱮ ᱜᱩᱪᱷᱟᱹᱣ ᱠᱟᱛᱮ ᱥᱚᱡᱽ ᱥᱟᱯᱲᱟᱣ ᱜᱮᱭᱟᱭ᱾ ᱟᱫᱚ ᱥᱚᱡᱽ ᱫᱚ ᱡᱷᱚᱛᱚ ᱜᱮ ᱛᱟᱦᱮᱸ ᱠᱟᱱᱟ, ᱢᱮᱱᱠᱷᱟᱱ ᱚᱱᱟ ᱯᱷᱞᱟᱠᱥ ᱨᱮ ᱞᱚᱞᱚ ᱫᱟᱜ ᱵᱟᱝ ᱛᱟᱦᱮᱸ ᱠᱟᱱᱟ, ᱟᱨ ᱦᱟᱸᱰᱮ ᱚᱱᱠᱟᱱ ᱴᱟᱭᱤᱢ ᱵᱟᱹᱞᱤᱧ ᱧᱟᱢ ᱞᱮᱫᱼᱟ ᱡᱮ ᱚᱸᱰᱮ ᱫᱟᱜ ᱞᱤᱧ ᱞᱚᱞᱚᱭᱟ, ᱞᱚᱞᱚᱣᱟᱜ ᱫᱚ ᱛᱟᱦᱮᱸ ᱛᱟᱹᱞᱤᱧᱟ᱾ ᱟᱫᱚ ᱡᱚᱠᱷᱚᱱ ᱚᱱᱟ ᱢᱤᱫ ᱧᱤᱫᱟᱹ ᱵᱮᱸᱜᱮᱫ, ᱢᱟᱲᱟᱝ ᱠᱷᱚᱱᱟᱜ ᱠᱟᱹᱴᱤᱡ ᱟᱲᱟᱝ ᱦᱚᱸ ᱰᱤᱥᱴᱟᱵᱽ ᱛᱟᱦᱮᱸ ᱠᱟᱱᱟ, ᱟᱨ ᱦᱟᱸᱰᱮ ᱟᱹᱭᱩᱵ ᱤᱫᱤᱭᱮᱱ ᱠᱷᱟᱱ ᱜᱮ ᱮᱠᱫᱚᱢ ᱦᱚᱴᱚᱜ ᱵᱟᱹᱭᱥᱟᱹᱣ ᱤᱫᱤᱭᱮᱱᱟ᱾ ᱩᱯᱟᱹᱭ ᱵᱟᱹᱪᱩᱜ ᱱᱤᱭᱟᱹ ᱦᱚᱴᱚᱜ ᱨᱮ, ᱢᱟᱱᱮ ᱱᱤᱛᱚᱜ ᱞᱚᱞᱚ ᱫᱟᱜ ᱧᱩ ᱞᱟᱹᱠᱛᱤ ᱠᱟᱱᱟ᱾ ᱛᱟᱦᱞᱮ ᱞᱚᱞᱚ ᱫᱟᱜ ᱤᱧ ᱤᱭᱟᱹᱨᱮ ᱚᱸᱰᱮ ᱟᱞᱮ ᱥᱟᱶᱛᱮ ᱢᱤᱫᱴᱟᱝ ᱥᱮᱨᱮᱧ ᱠᱩᱲᱤ ᱜᱤᱫᱽᱨᱟᱹᱭ ᱛᱟᱦᱮᱸ ᱠᱟᱱᱟ, ᱩᱱᱤ ᱤᱫᱤ ᱞᱮᱫᱼᱟᱭ᱾ ᱞᱚᱞᱚ ᱫᱟᱜ ᱫᱚ ᱤᱫᱤ ᱠᱟᱜ ᱠᱷᱟᱱ ᱩᱱᱤ ᱫᱚ ᱚᱱᱟ ᱪᱮᱫ ᱠᱚ ᱢᱮᱛᱟᱜᱼᱟ, ᱟᱫᱟ ᱠᱚ, ᱜᱳᱞᱢᱚᱨᱤᱪ ᱠᱚ, ᱱᱚᱜᱼᱚ ᱱᱚᱝᱠᱟᱱᱟᱜ ᱠᱚ ᱢᱮᱥᱟ ᱠᱟᱛᱮ, ᱦᱮᱰᱮᱡ ᱠᱟᱛᱮ ᱟᱹᱜᱩᱭᱟᱭ᱾ ᱟᱫᱚ ᱩᱱᱤ ᱴᱷᱮᱱ ᱜᱤᱧ ᱟᱸᱥ ᱞᱮᱱᱟ ᱡᱮ ᱟᱹᱜᱩ ᱠᱟᱜᱼᱟᱭ᱾ ᱟᱫᱚ ᱚᱱᱟᱨᱮ ᱩᱱᱤ ᱫᱚ ᱪᱤᱱᱤ ᱦᱚᱸᱭ ᱢᱮᱥᱟ ᱞᱮᱫᱟ᱾ ᱟᱫᱚ ᱩᱯᱟᱹᱭ ᱵᱟᱹᱪᱩᱜ ᱟᱹᱱᱤᱡ, ᱟᱲᱟᱝ ᱴᱷᱤᱠ ᱫᱚᱦᱚ ᱞᱟᱹᱜᱤᱫ ᱛᱮ ᱚᱱᱟ ᱤᱧ ᱧᱩ ᱞᱮᱜᱼᱟ ᱱᱤᱱᱟᱹᱜ ᱠᱟᱛᱮ᱾ ᱟᱨ ᱚᱱᱟ ᱞᱚᱞᱚ ᱫᱟᱜ ᱧᱩ ᱠᱟᱛᱮ ᱥᱴᱮᱡᱽ ᱤᱧ ᱫᱮᱡ ᱞᱮᱱᱟ᱾ ᱱᱮᱜᱼᱮ ᱱᱤᱱᱟᱹᱜ ᱜᱮ ᱱᱟᱦᱟᱜ ᱵᱟᱨ ᱦᱚᱲᱟᱜ ᱢᱤᱥᱴᱮᱠ ᱟᱠᱟᱱᱟ, ᱚᱱᱟ ᱦᱚᱸ ᱯᱚᱨᱤᱥᱛᱷᱤᱛᱤ ᱠᱷᱟᱹᱛᱤᱨ᱾ ᱟᱫᱚ ᱵᱟᱫ ᱵᱟᱹᱠᱤ ᱫᱚ ᱡᱷᱚᱛᱚ ᱜᱮᱞᱮ ᱢᱮᱱᱴᱮᱱ ᱟᱠᱟᱜᱼᱟ᱾ ᱚᱲᱟᱜ ᱨᱮ ᱛᱟᱦᱮᱸ ᱞᱮᱱᱠᱷᱟᱱ ᱦᱚᱭᱛᱳ ᱵᱟᱝ ᱦᱩᱭ ᱠᱚᱜᱼᱟ᱾ ᱟᱫᱚ ᱚᱱᱮ ᱤᱱᱠᱟᱹᱱᱟᱜ ᱠᱟᱛᱷᱟ ᱱᱟᱦᱟᱜ, ᱟᱫᱚ ᱛᱟᱞᱟᱨᱮ ᱚᱱᱟ ᱠᱚ ᱯᱟᱨᱚᱢ ᱟᱠᱟᱱᱟ᱾ ᱟᱨ ᱵᱟᱹᱠᱤ ᱫᱚ, ᱦᱳᱭ, ᱟᱫᱚ ᱤᱱᱟᱹ ᱥᱚᱢᱚᱭ ᱨᱮ ᱟᱞᱮ ᱱᱚᱣᱟ ᱞᱮ ᱯᱷᱤᱞ ᱛᱤᱭᱳᱜ ᱞᱮᱜᱼᱟ ᱡᱮ ᱥᱟᱹᱨᱤᱜᱮ, ᱢᱟᱱᱮ ᱚᱠᱟ ᱱᱚᱣᱟ ᱪᱮᱞᱮᱧᱡᱽ ᱵᱚᱱ ᱥᱟᱵ ᱟᱠᱟᱫᱼᱟ, ᱛᱤᱱᱟᱹᱜ ᱠᱚᱴᱷᱤᱱ ᱤᱫᱤᱜ ᱠᱟᱱᱟ᱾ ᱢᱟᱱᱮ ᱢᱟᱲᱟᱝ ᱚᱱᱠᱟ ᱱᱚᱨᱢᱟᱞ ᱥᱚᱢᱚᱭ ᱫᱚ ᱮᱠᱫᱚᱢ ᱦᱮᱸᱥᱮ ᱠᱷᱮᱞᱮ ᱨᱟᱹᱥᱠᱟᱹ ᱥᱟᱞᱟᱜ ᱛᱮ ᱱᱚᱣᱟ ᱢᱤᱫᱴᱟᱝ ᱟᱵᱮᱜᱽ ᱛᱮ ᱮᱦᱚᱵ ᱞᱮᱱᱟ᱾ ᱱᱤᱛᱚᱜ ᱧᱮᱞᱚᱜ ᱠᱟᱱᱟ ᱡᱤᱵᱚᱱ ᱡᱟᱛᱨᱟ ᱨᱮ, ᱛᱟᱲᱟᱢ ᱰᱟᱦᱟᱨ ᱨᱮ, ᱢᱟᱱᱮ ᱟᱹᱰᱤ ᱞᱮᱠᱟᱱᱟᱜ ᱟᱱᱟᱴ ᱦᱤᱡᱩᱜ ᱛᱟᱞᱟᱛᱮ ᱱᱚᱣᱟ ᱢᱮᱱᱴᱮᱱ, ᱱᱚᱣᱟᱴᱟᱜ ᱵᱩᱡᱷᱟᱹᱣ ᱤᱫᱤᱜ ᱠᱟᱱᱟ ᱡᱮ ᱛᱤᱱᱟᱹᱜ ᱠᱚᱴᱷᱤᱱᱚᱜ ᱠᱟᱱᱟ, ᱛᱤᱱᱟᱹᱜ ᱪᱮᱞᱮᱧᱡᱤᱝᱚᱜ ᱠᱟᱱᱟ᱾ ᱟᱨ ᱚᱱᱟ ᱥᱟᱶᱛᱮ ᱚᱱᱮᱧ ᱞᱟᱹᱭ ᱠᱮᱫ, ᱡᱩᱫᱤ ᱟᱞᱮ ᱢᱟᱹᱱ ᱢᱟᱹᱱ ᱛᱮᱞᱮ ᱮᱛᱚᱦᱚᱵ ᱞᱮᱠᱷᱟᱱ ᱢᱤᱫ ᱵᱟᱨᱭᱟ ᱢᱤᱥᱴᱮᱠᱚᱜ ᱨᱮᱦᱚᱸ ᱴᱷᱤᱠ ᱜᱮᱭᱟ, ᱪᱟᱞᱟᱜᱼᱟ᱾ ᱢᱮᱱᱠᱷᱟᱱ ᱡᱮᱦᱮᱛᱩ ᱡᱷᱚᱛᱚ ᱦᱚᱲ ᱴᱷᱮᱱ ᱵᱷᱤᱰᱤᱭᱳ ᱛᱟᱞᱟᱛᱮ ᱥᱚᱫᱚᱨᱚᱜ ᱠᱟᱱᱟ, ᱡᱷᱚᱛᱚ ᱠᱚ ᱧᱮᱞᱮᱜᱼᱟ, ᱚᱸᱰᱮ ᱮᱲᱮᱜ ᱫᱚ ᱵᱟᱝ ᱜᱟᱱᱚᱜᱼᱟ, ᱡᱟᱦᱟᱸ ᱦᱩᱭᱩᱜ ᱠᱟᱱᱟ ᱚᱱᱟ ᱥᱚᱫᱚᱨ ᱜᱮ ᱫᱚᱨᱠᱟᱨ ᱠᱟᱱᱟ᱾ ᱛᱟᱨᱯᱚᱨᱮ ᱮᱱ ᱦᱤᱞᱳᱜ ᱥᱤᱢ ᱠᱩᱴᱟᱹᱢ ᱦᱩᱭᱱᱟ᱾ ᱦᱮᱸ, ᱦᱮᱸ᱾ ᱥᱤᱢ ᱠᱩᱴᱟᱹᱢ ᱦᱩᱭᱱᱟ, ᱢᱟᱱᱮ ᱫᱚᱦᱚᱱ ᱠᱷᱚᱱ ᱦᱮᱡ ᱠᱟᱛᱮ ᱟᱹᱛᱩ ᱠᱚᱠᱚ ᱥᱤᱫᱟᱹ ᱠᱮᱜᱼᱟ ᱛᱚ, ᱤᱱᱟᱹ ᱯᱚᱨᱮ ᱥᱤᱢ ᱠᱩᱴᱟᱹᱢ ᱧᱤᱫᱟᱹ ᱦᱩᱭᱱᱟ᱾ ᱥᱤᱢ ᱠᱩᱴᱟᱹᱢ ᱦᱤᱞᱳᱜ ᱦᱚᱸ ᱢᱟᱱᱮ ᱵᱤᱱᱟᱹ ᱥᱩᱱᱩᱢ ᱛᱮᱜᱮ ᱚᱲᱟᱜ ᱨᱮ ᱵᱟᱵᱟ ᱛᱟᱠᱚ ᱴᱷᱮᱱ ᱵᱟᱰᱟᱭ ᱦᱚᱪᱚ ᱦᱩᱭᱱᱟ ᱡᱮ ᱟᱞᱮ ᱢᱟ ᱵᱟᱞᱮ ᱡᱚᱢᱮᱜᱼᱟ, ᱛᱟᱦᱞᱮ ᱚᱱᱟ ᱚᱱᱩᱥᱟᱨ ᱛᱮ ᱡᱟᱶᱟᱭ ᱡᱮᱦᱮᱛᱩ ᱥᱤᱢᱮ ᱠᱩᱴᱟᱹᱢ ᱠᱚᱣᱟ ᱱᱟᱦᱟᱜ, ᱚᱱᱟ ᱚᱱᱩᱥᱟᱨ ᱛᱮ ᱵᱮᱱᱟᱣ ᱦᱩᱭᱩᱜᱼᱟ᱾ ᱟᱫᱚ ᱩᱱᱠᱩ ᱦᱚᱸᱠᱚ ᱵᱟᱛᱟᱣ ᱠᱮᱜᱼᱟ᱾ ᱟᱨ ᱛᱤᱠᱤ ᱪᱮᱛᱟᱱ ᱛᱮᱜᱮ ᱵᱚᱸᱜᱟ ᱵᱩᱨᱩ ᱠᱮᱜᱼᱟ ᱞᱮ, ᱥᱟᱫᱟ ᱪᱮᱛᱟᱱ ᱛᱮᱜᱮ᱾ ᱦᱳᱭ, ᱟᱫᱚ ᱱᱚᱣᱟ ᱫᱚ ᱦᱟᱸᱜ ᱡᱮ ᱡᱟᱨ ᱫᱤᱥᱚᱢ ᱚᱠᱚᱭ ᱚᱠᱟ ᱞᱮᱠᱟ ᱟᱠᱚ, ᱟᱹᱰᱤ ᱴᱷᱮᱱ ᱟᱹᱰᱤ ᱞᱮᱠᱟ᱾ ᱟᱫᱚ ᱱᱚᱣᱟ ᱤᱫᱤ ᱠᱟᱛᱮ ᱫᱚ ᱵᱟᱵᱚᱱ ᱤᱭᱟᱹᱭᱟ, ᱜᱚᱴᱟ ᱫᱚ ᱱᱟᱦᱟᱜ ᱵᱟᱝ ᱥᱚᱢᱟᱱᱟ, ᱚᱠᱚᱭ ᱚᱠᱟ ᱞᱮᱠᱟ ᱛᱮᱵᱚᱱ ᱪᱮᱫ ᱟᱠᱟᱫᱼᱟ᱾ ᱟᱫᱚ ᱡᱷᱚᱛᱚ ᱞᱮᱠᱟᱛᱮ ᱜᱟᱱᱚᱜ ᱜᱮ, ᱠᱤᱪᱷᱩ ᱫᱚ ᱡᱮᱦᱮᱛᱩ ᱵᱚᱸᱜᱟ ᱞᱮᱠᱟᱛᱮ ᱚᱱᱟ ᱫᱚ ᱛᱤᱠᱤ ᱜᱮᱭᱟ ᱠᱚ, ᱟᱨ ᱠᱤᱪᱷᱩ ᱫᱚ ᱥᱩᱱᱩᱢ ᱠᱚᱦᱚᱸ ᱠᱚ ᱢᱮᱥᱟᱭ ᱜᱮᱭᱟ᱾ ᱦᱳᱭ, ᱟᱫᱚ ᱚᱱᱠᱟ ᱜᱮ ᱟᱫᱚᱧ ᱢᱮᱛᱟᱜ ᱠᱟᱱᱟ, ᱚᱱᱠᱟ ᱡᱩᱫᱤ ᱯᱮ ᱢᱮᱥᱟᱭ ᱠᱷᱟᱱ ᱫᱚ ᱤᱧ ᱫᱚ ᱦᱟᱸᱜ ᱵᱟᱹᱧ ᱡᱚᱢ ᱧᱚᱜ ᱜᱮᱭᱟ᱾ ᱟᱫᱚ ᱡᱟᱠ ᱜᱮ, ᱛᱤᱠᱤ ᱞᱮᱠᱟ ᱛᱮᱜᱮ ᱦᱩᱭᱱᱟ᱾ ᱛᱮᱞ ᱞᱟᱦᱟᱱ ᱦᱤᱞᱳᱜ ᱦᱚᱸ ᱢᱟᱱᱮ ᱪᱚᱸᱫᱟ ᱵᱟᱥᱟᱝ, ᱤᱥᱤᱱ ᱵᱟᱥᱟᱝ ᱦᱩᱭᱱᱟ᱾ ᱟᱫᱚ ᱤᱱ ᱦᱤᱞᱳᱜ ᱫᱚ ᱟᱞᱮ ᱞᱟᱹᱜᱤᱫ ᱫᱚ ᱟᱞᱟᱫᱟ ᱜᱮ ᱛᱤᱠᱤ ᱠᱟᱛᱮ ᱡᱚᱢ ᱛᱤᱠᱤ ᱠᱟᱛᱮ ᱜᱮ ᱡᱚᱢ ᱦᱩᱭ ᱠᱟᱱᱟ, ᱫᱟᱹᱞ ᱠᱚ, ᱥᱚᱵᱽᱡᱤ ᱠᱚ, ᱡᱟᱦᱟᱱᱟᱜ ᱠᱚ᱾ ᱟᱨ ᱵᱟᱹᱠᱤ ᱯᱮᱲᱟ ᱠᱚᱫᱚ ᱱᱚᱨᱢᱟᱞ ᱜᱮ ᱪᱮᱫ ᱞᱮᱠᱟ ᱡᱚᱢ ᱧᱩᱭᱟᱠᱚ, ᱚᱱᱠᱟ ᱜᱮ ᱵᱮᱵᱚᱥᱛᱷᱟ ᱦᱩᱭ ᱞᱮᱱᱟ᱾ ᱟᱫᱚ ᱦᱳᱭ, ᱟᱨ ᱢᱤᱫᱴᱟᱝ ᱵᱟᱝ ᱞᱟᱹᱭ ᱠᱟᱱᱟ, ᱟᱫᱚ ᱛᱮᱦᱮᱧ ᱛᱮᱫᱚ ᱱᱟᱦᱟᱜ ᱢᱚᱴᱟᱢᱩᱴᱤ 26 ᱫᱤᱱ ᱦᱩᱭᱱᱟ᱾ 26 ᱫᱤᱱ ᱦᱩᱭᱱᱟ, 26 ᱫᱤᱱ ᱵᱷᱤᱛᱤᱨ ᱨᱮ ᱟᱹᱰᱤ ᱜᱟᱱ ᱡᱤᱱᱤᱥ ᱜᱮ ᱩᱯᱚᱞᱚᱵᱽᱫᱷᱤᱭᱮᱱᱟ᱾ ᱥᱴᱮᱡᱽ ᱨᱮ ᱪᱟᱞᱟᱣ ᱠᱟᱛᱮ ᱡᱟᱦᱟᱸ ᱟᱱᱟᱴ ᱠᱚ ᱦᱩᱭᱩᱜ ᱠᱟᱱ ᱛᱟᱦᱮᱸᱫ, ᱚᱱᱟ ᱠᱚ ᱢᱟᱞᱮ ᱯᱷᱮᱥ ᱠᱮᱜᱼᱟ᱾ ᱱᱤᱭᱟᱹ ᱫᱷᱟᱣ ᱡᱟᱦᱟᱸ ᱥᱴᱮᱡᱽ ᱞᱤᱧ ᱪᱟᱞᱟᱣ ᱞᱮᱱᱟ, ᱚᱱᱟ ᱫᱚ ᱢᱟᱲᱟᱝ ᱨᱮ ᱞᱟᱹᱭ ᱛᱟᱦᱮᱸ ᱠᱟᱱᱟ, ᱡᱟᱠ ᱜᱮ ᱚᱸᱰᱮ ᱫᱚ ᱡᱚᱢ ᱧᱩ ᱠᱚ ᱵᱷᱟᱹᱜᱤ ᱠᱚ ᱵᱮᱵᱚᱥᱛᱷᱟ ᱞᱮᱫ ᱜᱮᱭᱟ, ᱢᱟᱱᱮ ᱟᱹᱞᱤᱧ ᱞᱮᱠᱟᱛᱮ ᱡᱷᱚᱛᱚᱣᱟᱜ ᱜᱮ ᱛᱤᱠᱤ ᱠᱟᱛᱮ ᱠᱚ ᱫᱚᱦᱚ ᱞᱮᱫᱼᱟ᱾ ᱟᱫᱚ ᱟᱹᱰᱤ ᱠᱩᱥᱤ ᱜᱮ ᱵᱩᱡᱷᱟᱹᱣ ᱮᱱᱟ᱾ ᱚᱵᱚᱥᱥᱚ ᱴᱷᱤᱠ ᱴᱟᱭᱤᱢ ᱨᱮ ᱚᱱᱟ ᱛᱤᱠᱤᱭᱟᱜ ᱧᱟᱢ ᱮᱱᱟ, ᱡᱚᱢ ᱧᱩ ᱠᱚ ᱦᱩᱭᱱᱟ᱾ ᱟᱨ ᱴᱤᱯᱷᱤᱱ ᱦᱚᱸ ᱵᱷᱟᱹᱜᱤ ᱠᱚ ᱟᱹᱜᱩ ᱞᱮᱫᱼᱟ᱾ ᱦᱮᱸ, ᱴᱤᱯᱷᱤᱱ ᱠᱚ, ᱯᱷᱚᱞ ᱠᱚ, ᱪᱮᱫ ᱠᱟᱭᱨᱟ ᱛᱟᱦᱮᱸ ᱠᱟᱱᱟ, ᱟᱨ ᱟᱯᱮᱞ ᱠᱚ ᱟᱹᱜᱩ ᱟᱯᱮᱞ ᱠᱚ ᱛᱟᱦᱮᱸ ᱠᱟᱱᱟ, ᱵᱮᱥ ᱜᱮᱠᱚ ᱮᱨᱮᱧᱡᱽ ᱢᱮᱛᱟ ᱠᱟᱱᱟ᱾ ᱴᱤᱯᱷᱤᱱ ᱨᱮᱫᱚ ᱟᱹᱞᱤᱧ ᱫᱚ ᱯᱮᱠᱮᱴ ᱫᱚ ᱵᱟᱝᱟ, ᱱᱚᱜᱼᱚ ᱱᱚᱝᱠᱟᱱᱟᱜ ᱮᱢᱟᱞᱤᱧ ᱯᱮ᱾ ᱟᱫᱚ ᱡᱟᱠ ᱜᱮ ᱵᱮᱥ ᱜᱮ ᱚᱱᱟ ᱠᱚᱫᱚ ᱪᱟᱞᱟᱣᱮᱱᱟ ᱚᱱᱛᱮ ᱫᱚ᱾ ᱵᱟᱹᱠᱤ ᱱᱚᱰᱮ ᱛᱮᱫ ᱠᱟᱹᱴᱤᱡ ᱴᱟᱭᱤᱢ, ᱦᱮᱸ, ᱮᱵᱟᱨ ᱠᱤᱪᱷᱩ ᱠᱤᱪᱷᱩ ᱠᱷᱮᱛᱨᱚ ᱱᱚᱝᱠᱟᱜ ᱠᱟᱱᱟ, ᱨᱮᱸᱜᱮᱡ ᱠᱟᱹᱴᱤᱡ ᱡᱟᱹᱥᱛᱤ ᱴᱟᱭᱤᱢ ᱛᱟᱦᱮᱱ ᱦᱩᱭᱩᱜ ᱠᱟᱱᱟ᱾ ᱡᱮᱢᱚᱱ ᱨᱮᱸᱜᱮᱡ ᱛᱮ ᱟᱹᱰᱤ ᱜᱷᱟᱹᱲᱤᱡ ᱟᱹᱰᱤ ᱜᱷᱟᱹᱲᱤᱡ ᱛᱟᱦᱮᱱ ᱦᱩᱭᱩᱜ ᱠᱟᱱᱟ᱾ ᱛᱟᱨᱟᱥᱤᱧ ᱵᱮᱲᱟ ᱠᱚ ᱚᱱᱟ ᱥᱩᱭᱴᱮᱵᱮᱞ ᱡᱤᱱᱤᱥ ᱵᱟᱦᱨᱮ ᱠᱚᱢ ᱪᱟᱞᱟᱜ ᱫᱚ ᱵᱟᱢ ᱧᱟᱢᱟ, ᱟᱫᱚ ᱠᱷᱟᱱ ᱵᱟᱝ ᱡᱚᱢ ᱦᱩᱭᱩᱜ ᱠᱟᱱᱟ᱾ ᱟᱨ ᱥᱚᱵ ᱥᱚᱢᱚᱭ ᱯᱷᱚᱞ ᱡᱚᱢ ᱫᱚ ᱴᱷᱟᱱᱰᱟ ᱥᱟᱥᱟᱵᱼᱟ᱾ ᱚᱱᱟ ᱢᱤᱫᱴᱟᱝ ᱨᱮᱸᱜᱮᱡ ᱛᱮᱦᱚᱸ ᱵᱟᱢ ᱡᱚᱢᱟ, ᱡᱟᱦᱟᱱᱟᱜ ᱢᱤᱫᱴᱟᱝ ᱡᱚᱢ ᱧᱚᱜ ᱠᱟᱛᱮ ᱠᱷᱟᱱ᱾ ᱱᱤᱜᱼᱤ ᱱᱤᱝᱠᱟᱹᱱᱟᱜ ᱠᱟᱛᱷᱟ᱾ ᱡᱟᱠ ᱜᱮ, ᱵᱮᱥ ᱛᱮᱜᱮ ᱱᱟᱦᱟᱜ ᱞᱮ ᱟᱹᱜᱩ ᱤᱫᱤ ᱯᱟᱨᱚᱢ ᱠᱮᱜᱼᱟ᱾ ᱟᱨ ᱦᱳᱭ, ᱥᱟᱱᱟᱢ ᱠᱚᱜᱮ ᱱᱟᱣᱟ ᱥᱮᱨᱢᱟ᱾ ᱚ, ᱦᱮᱸ, ᱦᱮᱸ᱾ 2024 ᱵᱚᱞᱚᱭᱮᱱᱟ᱾ ᱱᱟᱣᱟ ᱞᱮᱠᱟᱛᱮ ᱚᱠᱚᱭᱟᱜ ᱡᱤᱵᱚᱱ ᱨᱮᱱᱟᱜ, ᱢᱟᱱᱮ, ᱱᱟᱣᱟ ᱠᱩᱠᱢᱩ ᱪᱮᱫ ᱞᱮᱠᱟᱛᱮ ᱵᱮᱥ ᱥᱮᱱ ᱵᱚᱱ ᱤᱫᱤᱭᱟ, ᱱᱟᱣᱟ ᱦᱚᱨ ᱰᱟᱦᱟᱨ ᱵᱚᱱ ᱛᱟᱲᱟᱢᱟ, ᱥᱮ ᱵᱟᱝᱠᱷᱟᱱ ᱢᱟᱨᱮ ᱡᱤᱱᱤᱥ ᱠᱚ, ᱢᱟᱨᱮᱱᱟᱜ, ᱦᱳᱭ, ᱵᱟᱹᱲᱤᱡ ᱡᱤᱱᱤᱥ ᱠᱚ ᱦᱤᱲᱤᱧ ᱠᱟᱛᱮ ᱪᱚᱞᱚ ᱱᱟᱣᱟ ᱞᱮᱠᱟᱛᱮ ᱡᱤᱵᱚᱱ ᱵᱚᱱ ᱮᱛᱚᱦᱚᱵᱟ, ᱱᱤᱭᱟᱹ ᱢᱤᱫᱴᱟᱝ᱾ ᱟᱫᱚ ᱱᱤᱛᱚᱜ ᱢᱟ ᱥᱤᱪᱩᱭᱮᱥᱚᱱ ᱱᱚᱝᱠᱟ ᱠᱟᱱᱟ, ᱟᱨ ᱡᱟ ᱦᱩᱭ ᱠᱟᱱᱟ ᱚᱱᱟ ᱠᱚᱢᱟ ᱯᱟᱨᱚᱢ ᱪᱟᱵᱟ ᱠᱟᱱᱟ, ᱜᱷᱮᱸᱜᱟ ᱠᱚᱢᱟ ᱱᱚᱨᱢᱟᱞ ᱛᱮ ᱱᱤᱛᱚᱜ ᱟᱨᱦᱚᱸ ᱡᱟ ᱞᱮᱠᱟ ᱜᱮ ᱛᱤᱠᱤ ᱪᱮᱛᱟᱱ ᱨᱮ᱾ ᱞᱟᱭᱤᱯᱷ ᱥᱴᱟᱭᱤᱞ ᱟᱨᱦᱚᱸ ᱨᱟᱱᱤᱝ ᱤᱫᱤᱜ ᱠᱟᱱᱟ, ᱤᱫᱤ ᱠᱟᱜ ᱞᱮ᱾ ᱟᱨ ᱦᱳᱭ, ᱟᱨᱦᱚᱸ ᱚᱱᱟ ᱠᱟᱹᱴᱤᱡ ᱨᱤᱯᱤᱴ ᱟᱜ ᱜᱮ, ᱥᱟᱢᱟᱝ ᱨᱮ ᱱᱟᱦᱟᱜ 14, 15 ᱥᱮ ᱚᱠᱟ ᱞᱮᱠᱟ ᱱᱟᱦᱟᱜ ᱥᱟᱠᱨᱟᱛᱚᱜ ᱠᱟᱱᱟ ᱵᱚᱱ᱾ ᱚᱱᱟ ᱥᱟᱠᱨᱟᱛ ᱨᱮ ᱯᱮ ᱫᱤᱱ, ᱯᱷᱮᱰᱟᱛᱟᱜ ᱵᱷᱤᱰᱤᱭᱳ ᱨᱮᱫᱚ ᱞᱟᱹᱭ ᱢᱮᱱᱟᱜᱼᱟ, ᱫᱚᱥᱨᱟᱧ ᱞᱟᱹᱭ ᱧᱚᱜ ᱠᱟᱜᱼᱟ, ᱤᱱᱟᱹᱠᱷᱟᱱ ᱫᱚ ᱦᱟᱱᱟ ᱵᱷᱤᱰᱤᱭᱳ ᱵᱟᱝ ᱧᱮᱞ ᱨᱮᱦᱚᱸ ᱵᱟᱰᱟᱭᱚᱜᱼᱟ᱾ ᱡᱮ ᱯᱮ ᱫᱤᱱ ᱫᱚ ᱱᱟᱦᱟᱜ ᱞᱮ ᱢᱟᱹᱨᱥᱤ ᱠᱟᱜᱼᱟ, ᱡᱮᱦᱮᱛᱩ ᱟᱵᱚᱣᱟᱜ ᱠᱟᱞᱪᱟᱨ ᱠᱟᱱ ᱛᱟᱵᱚᱱᱟ, ᱥᱟᱠᱨᱟᱛ ᱢᱤᱫᱴᱟᱝ ᱟᱹᱰᱤ ᱢᱟᱨᱟᱝ ᱯᱚᱨᱚᱵᱽ ᱠᱟᱱ ᱛᱟᱵᱚᱱᱟ᱾ ᱟᱨ ᱥᱟᱠᱨᱟᱛ ᱨᱮ ᱚᱱᱟ ᱠᱷᱟᱹᱛᱤᱨ ᱛᱮ ᱡᱟᱦᱟᱸ ᱫᱚ ᱦᱩᱭᱩᱜ ᱠᱟᱱᱟ ᱪᱟᱹᱣᱰᱤ ᱦᱤᱞᱳᱜ ᱟᱨ ᱥᱟᱠᱨᱟᱛ ᱦᱤᱞᱳᱜ ᱟᱨ ᱵᱮᱡᱷᱟ ᱛᱩᱧ ᱦᱤᱞᱳᱜ, ᱱᱤᱭᱟᱹ ᱯᱮ ᱫᱤᱱ ᱫᱚ ᱱᱟᱦᱟᱜ, ᱢᱟᱱᱮ ᱜᱟᱹᱲᱤ ᱟᱥᱮᱱ ᱦᱤᱞᱳᱜ, ᱱᱤᱭᱟᱹ ᱯᱮ ᱫᱤᱱ ᱫᱚ ᱱᱚᱨᱢᱟᱞ ᱟᱵᱚᱣᱟᱜ ᱥᱟᱠᱨᱟᱛ ᱞᱮᱠᱟᱜ ᱠᱟᱱᱟ ᱱᱟᱦᱟᱜ, ᱟᱨ ᱵᱟᱹᱠᱤ ᱫᱚ ᱦᱟᱱᱛᱮ ᱟᱨᱦᱚᱸ ᱱᱟᱦᱟᱜ ᱨᱮ ᱨᱟᱱᱤᱝ᱾ ᱚᱱᱟ ᱞᱟᱹᱜᱤᱫ ᱛᱮ ᱚᱱᱟ ᱰᱮᱴ ᱫᱚ ᱦᱟᱱᱛᱮ ᱞᱮ ᱮᱠᱥᱴᱮᱱᱥᱚᱱᱮᱜᱼᱟ ᱦᱟᱸᱜ, ᱯᱮ ᱫᱤᱱ ᱨᱮᱭᱟᱜ ᱫᱚ᱾ ᱴᱷᱤᱠ ᱜᱮᱭᱟ, ᱛᱟᱦᱚᱞᱮ ᱠᱷᱟᱱ ᱢᱟ ᱛᱮᱦᱮᱧ ᱞᱮᱠᱟ ᱫᱚ ᱱᱤᱝᱠᱟᱹ ᱜᱮ᱾ ᱟᱨᱦᱚᱸ ᱱᱮᱠᱥᱴ ᱵᱷᱤᱰᱤᱭᱳ ᱴᱟᱭᱤᱢ ᱠᱚᱵᱚᱱ ᱧᱟᱢ ᱠᱷᱟᱱ ᱦᱟᱸᱜ ᱵᱷᱤᱰᱤᱭᱳ ᱠᱚᱵᱚᱱ ᱵᱮᱱᱟᱣᱟ᱾ ᱢᱟ ᱮᱱᱠᱷᱟᱱ ᱥᱟᱱᱟᱢ ᱠᱚᱜᱮ ᱫᱚᱥᱟᱨ ᱢᱩᱪᱟᱹᱫ ᱨᱮ ᱡᱚᱦᱟᱨ᱾ ᱡᱚᱦᱟᱨ᱾